ᱟᱨ ᱡᱚᱛᱚ ᱠᱚ ᱡᱚᱦᱟᱨ ᱜᱮ, ᱟᱨ ᱢᱤᱫ ᱫᱚᱢ ᱵᱟᱹᱵᱩ ᱢᱚᱱᱛᱚᱨ ᱠᱷᱚᱡ᱾ ᱟᱨ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱛᱮᱦᱮᱧ ᱫᱚ᱾ ᱟᱨ ᱛᱮᱦᱮᱧ ᱫᱚ ᱟᱭᱢᱟ ᱦᱚᱲ ᱫᱚ ᱵᱟᱵᱚᱱ ᱵᱟᱲᱟᱭᱟ᱾ ᱟᱫᱚ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱠᱟᱱᱟ ᱡᱮ ᱡᱟᱦᱟᱸ ᱟᱵᱚ ᱮᱞᱵᱟᱢ ᱵᱚᱱ ᱧᱮᱞᱮᱫ ᱠᱟᱱ, ᱤᱧ ᱫᱚ ᱯᱟᱹᱧᱪᱤ ᱰᱮᱸᱜᱟ ᱛᱟᱨᱮ ᱱᱟᱦᱮᱞ ᱵᱟᱹᱭᱦᱟᱹᱲ᱾ ᱟᱫᱚ ᱩᱱᱤ ᱡᱟᱱᱮ ᱢᱟᱱᱮ ᱟᱵᱚᱨᱮᱱ, ᱩᱱᱤᱭᱟᱜ ᱜᱮ ᱛᱮᱦᱮᱧ ᱵᱟᱨᱛᱷᱰᱮ ᱠᱟᱱᱟ᱾ ᱥᱟᱰᱮ ᱠᱟᱱᱟ᱾ ᱢᱟᱱᱮ ᱢᱮᱛᱟᱜ ᱢᱮ, ᱢᱮᱛᱟᱜ ᱢᱮ ᱦᱚᱲ ᱛᱮᱵᱚᱱ ᱢᱮᱱ ᱞᱮᱠᱷᱟᱡ ᱫᱚ ᱡᱚᱱᱚᱢ ᱢᱟᱦᱟ᱾ ᱟᱫᱚ ᱛᱮᱦᱮᱧ ᱞᱮᱠᱟᱱ ᱫᱤᱱ ᱟᱨ ᱛᱟᱹᱨᱤᱠᱷ, ᱫᱤᱱ ᱫᱚ ᱵᱟᱝ, ᱛᱮᱦᱮᱧ ᱞᱮᱠᱟᱱ ᱛᱟᱹᱨᱤᱠᱷ ᱨᱮ ᱱᱚᱣᱟ ᱫᱷᱩᱲᱤ ᱫᱷᱟᱹᱨᱛᱤ ᱛᱮ ᱦᱮᱡ ᱞᱮᱱ ᱛᱟᱵᱚᱱᱟ, ᱢᱟᱱᱮ ᱡᱟᱱᱟᱢ ᱞᱮᱱᱟᱭ᱾ ᱟᱫᱚ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱟᱨ ᱟᱹᱰᱤ ᱰᱷᱮᱨ ᱦᱚᱲ ᱫᱚ ᱵᱟᱞᱮ ᱦᱮᱡ ᱠᱟᱱᱟ ᱱᱚᱣᱟ ᱯᱟᱨᱴᱤᱥᱤᱯᱮᱴ ᱨᱮ, ᱮᱠᱮᱱ ᱵᱟᱨᱭᱟ ᱯᱮᱭᱟ ᱦᱚᱲ ᱜᱮ᱾ ᱟᱹᱰᱤ ᱰᱷᱮᱨ ᱦᱚᱲ ᱜᱮ ᱱᱮᱣᱛᱟ ᱛᱟᱦᱮᱸ ᱞᱮᱱᱟ, ᱞᱚᱠᱰᱟᱣᱩᱱ ᱤᱭᱟᱹᱛᱮ ᱵᱟᱠᱚ ᱦᱮᱡ ᱫᱟᱲᱮᱭᱟᱫᱟ, ᱠᱳᱨᱳᱱᱟ ᱚᱱᱛᱮ ᱨᱮ ᱮᱥᱮᱫ ᱠᱮᱫ ᱠᱚᱣᱟ ᱦᱚᱨ ᱥᱮᱫ ᱨᱮ᱾ ᱟᱫᱚ ᱡᱩᱫᱤ ᱱᱤᱭᱟᱹ ᱫᱩᱢᱠᱟ ᱥᱩᱨ ᱠᱚᱨᱮ ᱡᱟᱦᱟᱸᱭ ᱢᱮᱱᱟᱜ ᱯᱮ ᱠᱷᱟᱡ, ᱟᱫᱚ ᱱᱤᱛ ᱦᱚᱸᱯᱮ ᱦᱮᱡ ᱫᱟᱲᱮᱭᱟᱜᱼᱟ᱾ ᱱᱚᱸᱰᱮ ᱫᱩᱢᱠᱟ ᱥᱩᱨ ᱨᱮᱜᱮ, ᱫᱩᱢᱠᱟ ᱠᱷᱚᱡ ᱛᱷᱚᱲᱟ ᱜᱟᱱ, ᱨᱮᱞᱣᱮ ᱥᱴᱮᱥᱚᱱ ᱠᱷᱚᱡ ᱛᱷᱚᱲᱟ ᱜᱟᱱ ᱱᱚᱛᱮ ᱧᱚᱜ ᱨᱮ ᱢᱮᱱᱟᱜ ᱞᱮᱭᱟ, ᱢᱤᱫᱴᱮᱡ ᱰᱩᱝᱨᱤ ᱢᱮᱱᱟᱜᱼᱟ, ᱚᱱᱛᱮ ᱨᱮ ᱵᱷᱚᱡᱽ ᱫᱚ ᱦᱩᱭᱩᱜ ᱠᱟᱱᱟ᱾ ᱟᱫᱚ ᱡᱟᱹᱥᱛᱤ ᱫᱚ ᱵᱟᱝ, 40 ᱦᱚᱲ ᱜᱟᱱ ᱜᱮ ᱮᱥᱴᱤᱢᱮᱴ ᱵᱮᱱᱟᱣ ᱠᱟᱱᱟ᱾ ᱟᱨ ᱟᱹᱰᱤ ᱨᱟᱹᱥᱠᱟᱹ ᱞᱮ ᱵᱩᱡᱷᱟᱹᱣ ᱮᱫᱟ᱾ ᱡᱩᱫᱤ ᱡᱟᱦᱟᱸᱭ ᱠᱚ ᱵᱟᱯᱮ ᱠᱤᱫᱩᱵ ᱵᱟᱯᱮ ᱡᱚᱢ ᱠᱟᱫᱟ, ᱛᱚ ᱱᱚᱰᱮ ᱢᱚᱡᱽ ᱢᱚᱡᱽ ᱥᱤᱵᱤᱞ ᱥᱤᱵᱤᱞ ᱡᱤᱞ ᱩᱛᱩ ᱠᱚ ᱵᱮᱱᱟᱣ ᱠᱟᱱᱟ, ᱟᱨ ᱦᱮᱡ ᱫᱟᱲᱮᱭᱟᱜᱼᱟ ᱯᱮ᱾ ᱟᱨ ᱨᱟᱹᱥᱠᱟᱹ ᱨᱮᱭᱟᱜ ᱠᱟᱛᱷᱟ ᱫᱚ ᱱᱚᱣᱟ ᱠᱟᱱᱟ ᱡᱮ ᱠᱮᱠ ᱦᱚᱸ ᱟᱹᱣᱨᱤ ᱞᱮ ᱜᱮᱫᱟ᱾ ᱟᱫᱚ ᱚᱲᱟᱜ ᱜᱮ ᱵᱟᱦᱟ ᱞᱮᱠᱟ ᱢᱟ ᱧᱮᱞᱚᱜ ᱠᱟᱱ, ᱟᱫᱚ ᱵᱟᱦᱟ ᱠᱚᱫᱚ ᱪᱮᱫ ᱞᱮ ᱞᱟᱴᱷᱟᱭᱟ, ᱵᱟᱦᱟ ᱨᱮᱭᱟᱜ ᱡᱟᱹᱨᱩᱲ ᱵᱟᱝ ᱯᱟᱲᱟᱜ ᱠᱟᱱᱟ᱾ ᱟᱫᱚ ᱢᱚᱡᱽ ᱜᱮ ᱱᱚᱜᱼᱚᱭ ᱚᱲᱟᱜ ᱵᱷᱤᱛᱨᱤ ᱨᱮ, ᱢᱚᱛᱞᱚᱵ, ᱵᱷᱤᱛᱨᱤ ᱨᱩᱢ ᱨᱮᱜᱮ ᱢᱮᱱᱟᱜ ᱞᱮᱭᱟ᱾ ᱟᱨ ᱵᱟᱝ ᱧᱮᱞ ᱴᱷᱤᱠᱚᱜ ᱠᱟᱱᱟ᱾ ᱚᱱᱟᱴᱟᱜ ᱫᱚ ᱰᱩᱯᱞᱤᱠᱮᱴ ᱵᱟᱞᱟ ᱩᱫᱩᱜ ᱯᱮ ᱠᱟᱱᱟ᱾ ᱚᱨᱤᱡᱤᱱᱟᱞ ᱠᱮᱠ ᱫᱚ ᱱᱚᱰᱮ ᱞᱮ ᱥᱟᱯᱲᱟᱣ ᱠᱟᱫᱟ᱾ ᱟᱨ ᱪᱮᱫ ᱠᱚ ᱢᱮᱱᱟ? ᱱᱮᱴᱣᱟᱨᱠ ᱨᱮᱭᱟᱜ ᱯᱨᱚᱵᱞᱮᱢ ᱦᱩᱭᱩᱜ ᱠᱟᱱᱟ, ᱟᱫᱚ ᱵᱟᱵᱚᱱ ᱟᱥᱠᱮᱛᱚᱜ ᱢᱟ᱾ ᱡᱚᱛᱚ ᱥᱟᱨᱮᱡ ᱵᱟᱨᱮᱡ ᱡᱟ ᱯᱨᱳᱜᱨᱟᱢ ᱢᱮᱱᱟᱜᱼᱟ, ᱡᱚᱛᱚᱧ ᱧᱮᱞ ᱦᱚᱪᱚᱭᱮᱫ ᱵᱚᱱᱟ᱾ ᱟᱨ ᱚᱸᱰᱮ ᱵᱚᱱ ᱧᱮᱞᱟ ᱟᱹᱰᱤ ᱞᱟᱹᱴᱩ ᱢᱤᱫᱴᱮᱡ, ᱪᱮᱫ ᱠᱚ ᱢᱮᱱᱟ, ᱠᱟᱹᱴᱤᱡ ᱴᱮᱵᱚᱞ ᱪᱮᱛᱟᱱ ᱨᱮ ᱱᱚᱜᱼᱚᱭ ᱧᱮᱞ ᱯᱮ, ᱚᱠᱟ ᱫᱟᱹᱣᱲᱟᱹ ᱞᱮᱠᱟ ᱠᱮᱠ ᱯᱮ ᱧᱮᱞᱮᱫ ᱠᱟᱱ᱾ ᱟᱫᱚ ᱱᱚᱜᱼᱚ ᱱᱚᱣᱟ ᱠᱮᱠ ᱜᱮ ᱜᱮᱫ ᱨᱮᱭᱟᱜ ᱱᱤᱛᱚᱜ ᱥᱚᱢᱚᱭ ᱦᱩᱭ ᱴᱷᱤᱠ ᱠᱟᱱᱟ᱾ ᱟᱨ ᱥᱟᱹᱨᱤᱜᱮ, ᱟᱫᱚ ᱛᱟᱺᱜᱤ ᱛᱟᱲᱟᱜ ᱨᱮ ᱛᱟᱦᱮᱱ ᱛᱟᱵᱚᱱ ᱯᱮ, ᱟᱨ ᱱᱚᱣᱟ ᱡᱮᱭᱥᱮ ᱜᱮᱞᱮ ᱜᱮᱫᱟ ᱱᱟᱦᱟᱜ, ᱡᱩᱫᱤ ᱱᱚᱣᱟ ᱞᱮ ᱜᱮᱫ ᱞᱮᱠᱷᱟᱡ ᱢᱤᱫ ᱠᱩᱴᱨᱟᱹ ᱠᱟᱛᱮ ᱫᱚ ᱡᱟᱹᱨᱩᱲ ᱜᱮᱞᱮ ᱤᱫᱤ ᱦᱚᱴᱚ ᱯᱮᱭᱟ᱾ ᱟᱨ ᱥᱟᱡᱟᱣ ᱥᱟᱯᱲᱟᱣ ᱢᱚᱡᱽ ᱫᱚ ᱵᱟᱞᱮ ᱥᱟᱡᱟᱣ ᱥᱟᱯᱲᱟᱣ ᱠᱟᱫᱟ ᱡᱟᱦᱟᱸ ᱞᱮᱠᱟ ᱜᱮ᱾ ᱟᱨ ᱤᱧ ᱯᱮ ᱧᱮᱞᱤᱧ ᱠᱟᱱ, ᱤᱧ ᱢᱟ ᱱᱚᱜᱼᱚᱭ ᱱᱚᱣᱟ ᱞᱚᱠᱰᱟᱣᱩᱱ ᱨᱮ ᱰᱨᱟᱭᱵᱷᱟᱨ ᱠᱚᱲᱟ ᱠᱚᱦᱚᱸ ᱦᱟᱱᱟ ᱥᱟ ᱨᱤᱴᱷᱟᱹ ᱜᱮ ᱧᱮᱞᱚᱜ ᱠᱟᱱᱟ᱾ ᱰᱨᱟᱭᱵᱷᱟᱨ ᱠᱚᱲᱟ ᱢᱟᱱᱮ ᱠᱚ ᱰᱨᱟᱭᱵᱷᱟᱨ᱾ ᱚᱱᱠᱟ ᱜᱮ ᱤᱧ ᱦᱚᱸ ᱢᱤᱱᱟᱹᱧᱟ, ᱱᱚᱣᱟ ᱟᱭᱢᱟ ᱫᱤᱱ ᱠᱷᱚᱱ ᱥᱮᱞᱩᱱ ᱠᱚᱦᱚᱸ ᱵᱟᱝ ᱦᱤᱡᱩᱜ ᱠᱟᱱᱟ᱾ ᱟᱫᱚ ᱜᱩᱪᱩ ᱫᱚ ᱵᱟᱹᱱᱩᱜ ᱛᱤᱧᱟᱹ, ᱮᱱᱦᱚᱸ ᱢᱚᱡᱽ ᱫᱚ ᱵᱟᱝ ᱧᱮᱞᱚᱜ ᱠᱟᱱᱟ ᱧᱮᱞ ᱫᱚ᱾ ᱱᱮᱜᱼᱮ ᱱᱚᱝᱠᱟ ᱜᱮ᱾ ᱟᱹᱰᱤ ᱰᱷᱮᱨ ᱫᱚ ᱵᱮᱞᱩᱱ ᱫᱚ ᱵᱟᱞᱮ ᱞᱟᱜᱟᱣ ᱠᱟᱫᱟ, ᱱᱚᱜᱼᱚ ᱱᱚᱝᱠᱟ ᱵᱚᱞᱮ ᱧᱮᱞᱚᱜ ᱨᱮ ᱥᱤᱵᱤᱞ ᱥᱮ ᱪᱮᱫ ᱠᱚ ᱢᱮᱱᱟ, ᱧᱮᱞᱚᱜ ᱨᱮ ᱢᱚᱡᱽ᱾